ᱱᱚᱰᱮ ᱡᱚᱛᱚ ᱦᱚᱲ ᱵᱚᱱ ᱱᱮᱦᱚᱨ ᱟᱠᱚ ᱢᱟ᱾ ᱛᱚ ᱱᱤᱛᱚᱜ ᱫᱟᱫᱟ SDC chairman ᱡᱟᱦᱟᱸᱭ ᱢᱚᱭᱩᱨᱵᱷᱚᱸᱡᱽ ᱨᱤᱱᱤᱡ ᱟᱹᱫᱤᱵᱟᱹᱥᱤ ᱩᱱᱱᱚᱭᱚᱱ ᱥᱚᱝᱥᱛᱷᱟ ᱨᱤᱱᱤᱡ ᱡᱟᱦᱟᱸᱭ SDC chairman doctor Debashish ᱫᱟᱫᱟ ᱛᱟᱹᱠᱤᱱ ᱱᱮᱦᱚᱨ ᱠᱤᱱᱟ, ᱱᱩᱠᱤᱱ ᱟᱵᱚᱣᱟᱜ ᱥᱟᱱᱛᱟᱲ ᱯᱷᱤᱞᱢ ᱤᱫᱤ ᱠᱟᱛᱮ ᱱᱟᱥᱮᱱᱟᱜ ᱵᱟᱨ ᱯᱚᱫ ᱠᱤᱱ ᱨᱚᱲ ᱡᱚᱝᱟ᱾ ᱟᱹᱰᱤ ᱥᱟᱨᱦᱟᱣ ᱥᱩᱠᱞᱟᱞ ᱵᱟᱹᱵᱩ ᱛᱟᱹᱠᱤᱱ, ᱟᱨ ᱥᱟᱨᱦᱟᱣ ᱤᱧ ᱪᱟᱞ ᱟᱹᱠᱤᱱᱟ ᱥᱩᱨᱮᱱ ᱵᱟᱹᱵᱩ ᱛᱟᱹᱠᱤᱱ ᱡᱟᱦᱟᱸ ᱢᱮᱱᱟᱜ ᱠᱤᱱᱟ, ᱡᱟᱦᱟᱸᱭ ᱱᱚᱣᱟ ᱯᱷᱤᱞᱢ ᱥᱟᱛ ᱵᱚᱦᱤᱱ ᱛᱮᱦᱮᱧ ᱨᱤᱞᱤᱡᱚᱜ ᱠᱟᱱᱟ᱾ ᱛᱮᱦᱮᱧ ᱯᱷᱟᱥᱴ ᱥᱳ ᱦᱩᱭᱩᱜ ᱠᱟᱱᱟ ᱱᱚᱰᱮ ᱥᱚᱦᱤᱥᱢᱚᱛᱤ ᱵᱷᱚᱵᱚᱱ ᱨᱮ᱾ ᱚᱱᱟ ᱠᱚ ᱡᱟᱦᱟᱸ ᱛᱤᱱᱟᱹᱜ ᱠᱩᱨᱩᱢᱩᱴᱩ ᱥᱩᱨᱮᱱ ᱵᱟᱹᱵᱩ ᱛᱟᱹᱠᱤᱱ ᱟᱹᱰᱤ ᱟᱹᱰᱤ ᱥᱟᱨᱦᱟᱣ ᱠᱤᱱ ᱪᱟᱞ ᱟᱹᱠᱤᱱᱟ᱾ ᱟᱨᱦᱚᱸ ᱦᱤᱥᱤ ᱢᱮᱰᱟᱢ ᱢᱮᱱᱟᱜ ᱠᱤᱱᱟ, ᱦᱟᱸᱥᱫᱟ ᱢᱮᱱᱟᱜ ᱠᱤᱱᱟ, ᱚᱨᱡᱩᱱ ᱵᱟᱹᱵᱩ ᱠᱷᱚᱱ ᱟᱨᱟᱢᱵᱷᱚ ᱠᱟᱛᱮ ᱡᱟᱦᱟᱸᱭ ᱯᱮᱲᱟ ᱠᱚ ᱦᱮᱡ ᱟᱠᱟᱱᱟ ᱠᱚ ᱟᱨ ᱚᱰᱤᱭᱮᱱᱥ ᱵᱚᱭᱦᱟ ᱵᱩᱦᱤᱱ ᱠᱚ ᱡᱟᱦᱟᱸ ᱦᱮᱡ ᱟᱠᱟᱱᱟ ᱠᱚ, ᱡᱚᱛᱚ ᱠᱚ ᱞᱟᱹᱜᱤᱫ ᱟᱹᱞᱤᱧ ᱯᱟᱦᱴᱟ ᱠᱷᱚᱱ ᱟᱹᱰᱤ ᱟᱹᱰᱤ ᱞᱟᱥᱟᱲᱦᱮᱫ ᱜᱚᱰ ᱡᱮ ᱛᱮᱦᱮᱧ ᱱᱚᱰᱮ ᱠᱤᱱ ᱱᱮᱣᱛᱟ ᱟᱠᱟᱫ ᱞᱤᱧᱟ᱾ ᱟᱨ ᱥᱟᱱᱟᱢ ᱥᱟᱛ ᱵᱩᱦᱤᱱ ᱨᱤᱱ ᱴᱤᱢ ᱨᱤᱱ ᱡᱟᱦᱟᱸ ᱛᱤᱱᱟᱹᱜ ᱜᱮ ᱢᱮᱢᱵᱟᱨ ᱠᱚ ᱥᱮᱴᱮᱨ ᱟᱠᱟᱱᱟ, ᱥᱟᱱᱟᱢ ᱠᱚᱜᱮ ᱟᱹᱰᱤ ᱟᱹᱰᱤ ᱥᱟᱹᱜᱩᱱ ᱫᱟᱨᱟᱢ ᱟᱨ ᱥᱟᱶᱛᱮ ᱥᱟᱨᱦᱟᱣ᱾ ᱛᱮᱦᱮᱧ ᱮᱠᱪᱩᱭᱮᱞᱤ ᱩᱱᱟᱹᱜ ᱥᱟᱱᱛᱟᱲ ᱯᱷᱤᱞᱢ ᱟᱹᱞᱤᱧ ᱦᱚᱸ ᱵᱟᱹᱞᱤᱧ ᱧᱮᱞ ᱟᱠᱟᱫᱼᱟ᱾ ᱵᱟᱹᱞᱤᱧ ᱧᱮᱞ ᱟᱠᱟᱫᱼᱟ᱾ ᱟᱨ ᱛᱮᱦᱮᱧ ᱡᱟᱦᱟᱸ ᱫᱟᱣ ᱞᱤᱧ ᱧᱟᱢ ᱟᱠᱟᱫ ᱧᱮᱧᱮᱞ ᱞᱟᱹᱜᱤᱫ ᱛᱮ, ᱚᱱᱟ ᱛᱮᱞᱤᱧ ᱥᱮᱴᱮᱨ ᱟᱠᱟᱱᱟ᱾ ᱟᱹᱰᱤ ᱮᱠᱪᱩᱭᱮᱞᱤ ᱵᱮᱱᱟᱣ ᱫᱚᱨᱠᱟᱨ, ᱟᱵᱚ ᱦᱚᱸ ᱟᱹᱰᱤ ᱜᱟᱱ ᱯᱷᱤᱞᱢ ᱵᱮᱱᱟᱣ ᱫᱚᱨᱠᱟᱨ᱾ ᱡᱮᱦᱮᱛᱩ ᱵᱟᱵᱚᱱ ᱢᱟᱲᱟᱝᱚᱜ ᱠᱟᱱᱟ ᱟᱵᱚ, ᱱᱮᱥᱱᱟᱞ ᱞᱮᱵᱮᱞ ᱨᱮ ᱮᱠᱪᱩᱭᱮᱞᱤ ᱵᱮᱱᱟᱣ ᱫᱚᱨᱠᱟᱨ᱾ उतना तक बनना चाहिए हमारा मूवी। ᱛᱟᱨᱯᱚᱨᱮ ᱢᱮᱱ ᱦᱩᱭᱩᱜ ᱠᱟᱱᱟ ᱡᱮ ᱟᱵᱚᱨᱮᱱ ᱯᱨᱚᱰᱭᱩᱥᱟᱨ ᱠᱚ ᱡᱮ ᱚᱱᱟ ᱠᱟᱹᱢᱤ ᱞᱟᱹᱜᱤᱫ ᱛᱮ ᱚᱠᱚᱭ ᱦᱚᱸ ᱵᱟᱠᱚ ᱥᱟᱯᱳᱨᱴ ᱮᱫ ᱠᱟᱱᱟ᱾ ᱮᱠᱞᱟ ᱛᱮ ᱡᱟᱦᱟᱸ ᱛᱤᱱᱟᱹᱜ ᱪᱷᱩᱴᱟᱹᱣ ᱠᱟᱱᱟ, ᱪᱟᱦᱮ ᱟᱞᱵᱟᱢ ᱯᱷᱤᱞᱢ ᱦᱳᱠ, ᱮᱠᱞᱟ ᱛᱮ ᱠᱩᱨᱩᱢᱩᱴᱩ ᱠᱟᱛᱮ ᱪᱷᱩᱴᱟᱹᱣ ᱦᱩᱭᱩᱜ ᱠᱟᱱᱟ᱾ ᱮᱠᱪᱩᱭᱮᱞᱤ ᱡᱚᱛᱚ ᱦᱚᱲᱟᱜ ᱜᱚᱲᱚ ᱱᱚᱣᱟ ᱨᱮ ᱟᱹᱰᱤ ᱫᱚᱨᱠᱟᱨ᱾ ᱟᱨ ᱡᱚᱛᱚ ᱦᱚᱲ ᱵᱚᱱ ᱜᱚᱲᱚ, ᱡᱩᱫᱤ ᱠᱚ ᱜᱚᱲᱚ ᱟᱵᱚᱱᱟ, ᱮᱱᱠᱷᱟᱱ ᱫᱚ ᱥᱟᱭᱟᱫ ᱟᱨᱚ ᱢᱚᱡᱽ ᱦᱩᱭᱩᱜᱼᱟ᱾ ᱛᱤ ᱛᱟᱭᱚᱢ ᱠᱟᱛᱮ ᱯᱮ ᱦᱟᱛᱟᱣ ᱫᱚᱦᱚ ᱠᱤᱱᱟ᱾ ᱴᱷᱤᱠ ᱚᱪᱷᱤ, ᱯᱷᱤᱞᱢ ᱩᱫᱽᱜᱷᱟᱴᱚᱱ ᱦᱩᱭ ᱡᱟᱭᱪᱷᱤ, ᱱᱤᱛᱚᱜ ᱦᱩᱭ ᱠᱟᱱ ᱛᱟᱵᱚᱱᱟ᱾ ᱛᱚ ᱥᱟᱱᱟᱢ ᱯᱮᱲᱟ ᱠᱚᱧ ᱱᱮᱦᱚᱨ ᱠᱚᱣᱟ ᱱᱚᱣᱟ ᱞᱟᱛᱟᱨ ᱢᱟᱹᱪᱤ ᱛᱮᱵᱚᱱ ᱦᱤᱡᱩᱜ ᱢᱟ ᱟᱨ ᱟᱵᱚᱣᱟᱜ ᱱᱚᱣᱟ ᱢᱤᱫᱴᱮᱱ ᱥᱚᱱᱫᱮᱥ ᱦᱩᱭ ᱫᱟᱲᱮᱭᱟᱜᱼᱟ ᱡᱮ ᱟᱵᱚᱣᱟᱜ ᱦᱚᱨᱚᱜ ᱵᱟᱸᱫᱮ, ᱟᱵᱚᱣᱟᱜ ᱠᱟᱞᱪᱟᱨ ᱪᱮᱫ ᱠᱟᱱᱟ ᱟᱨ ᱥᱮᱫᱟᱭ ᱟᱵᱚ ᱪᱮᱫ ᱞᱮᱠᱟ ᱵᱚ ᱛᱟᱦᱮᱸ ᱠᱟᱱᱟ, ᱚᱱᱟ ᱠᱚ ᱯᱷᱤᱞᱢ ᱨᱮᱱᱟᱜ ᱡᱟᱦᱟᱸ ᱵᱮᱠᱜᱨᱟᱣᱩᱱᱰ ᱟᱨᱴ ᱰᱟᱭᱨᱮᱠᱥᱚᱱ ᱟᱜ ᱠᱟᱹᱢᱤ ᱦᱩᱭ ᱟᱠᱟᱱᱟ, VFX ᱟᱜ ᱠᱟᱹᱢᱤ ᱦᱩᱭ ᱟᱠᱟᱱᱟ, ᱟᱨ ᱯᱷᱩᱞ ᱴᱩ ᱡᱟᱦᱟᱸ ᱮᱱᱴᱟᱨᱴᱮᱱ ᱨᱮᱱᱟᱜ ᱢᱚᱥᱞᱟ ᱚᱱᱟ ᱞᱮ ᱯᱮᱨᱮᱡ ᱟᱠᱟᱫᱼᱟ᱾ ᱡᱮᱢᱚᱱ ᱯᱟᱵᱽᱞᱤᱠ ᱠᱚ ᱧᱮᱞ ᱠᱷᱟᱱ ᱵᱳᱨ ᱟᱞᱚ ᱠᱚ ᱵᱩᱡᱷᱟᱹᱣ ᱢᱟ, ᱚᱱᱟ ᱪᱤᱠᱟᱹ ᱥᱟᱥᱯᱮᱱᱥ ᱦᱚᱸ ᱢᱮᱱᱟᱜᱼᱟ, ᱛᱷᱨᱤᱞᱟᱨ ᱦᱚᱸ ᱢᱮᱱᱟᱜᱼᱟ, ᱦᱚᱨᱚᱨ ᱢᱮᱱᱟᱜᱼᱟ, ᱠᱚᱢᱮᱰᱤ ᱢᱮᱱᱟᱜᱼᱟ, ᱡᱚᱛᱚ ᱞᱮᱠᱟᱱ ᱢᱚᱥᱞᱟ ᱢᱮᱱᱟᱜᱼᱟ᱾ ᱱᱚᱣᱟ ᱵᱮᱱᱟᱣ ᱞᱟᱹᱜᱤᱫ ᱛᱤᱱᱟᱹᱜ ᱫᱤᱱ ᱚᱱᱠᱟ ᱞᱟᱜᱟᱣ ᱠᱟᱱᱟ ᱱᱤᱦᱟᱹᱛ ᱢᱤᱱᱤᱢᱟᱢ ᱛᱤᱱᱟᱹᱜ ᱥᱮᱨᱢᱟ ᱜᱟᱱ? ᱚᱱᱠᱟ ᱫᱚ ᱱᱚᱣᱟ ᱥᱩᱴᱤᱝ ᱥᱤᱰᱩᱞ ᱫᱚ ᱟᱹᱰᱤ ᱴᱟᱭᱤᱴ ᱜᱮ ᱛᱟᱦᱮᱸ ᱠᱟᱱ ᱛᱟᱞᱮᱭᱟ᱾ ᱯᱨᱚᱛᱷᱚᱢ ᱡᱟᱦᱟᱸ ᱥᱮᱴ ᱛᱮᱭᱟᱨ ᱠᱟᱛᱮ ᱞᱮ ᱥᱩᱴᱤᱝ ᱮᱫ ᱛᱟᱦᱮᱱᱟ, ᱢᱟᱱᱮ ᱥᱮᱫᱟᱭ ᱞᱮᱠᱟᱱᱟᱜ ᱚᱲᱟᱜ ᱠᱚ ᱩᱫᱩᱜ ᱨᱮᱱᱟᱜ ᱛᱟᱦᱮᱸ ᱠᱟᱱᱟ, ᱛᱚ ᱩᱱ ᱚᱱᱟ ᱡᱟᱭᱜᱟ ᱠᱚ ᱥᱩᱴᱤᱝ ᱞᱟᱹᱜᱤᱫ ᱢᱤᱫᱴᱟᱝ ᱯᱨᱚᱛᱷᱚᱢ ᱡᱟᱦᱟᱸ ᱥᱤᱰᱩᱞ ᱛᱟᱦᱮᱸ ᱠᱟᱱᱟ ᱚᱱᱟ 20 ᱫᱤᱱᱟᱜ, ᱟᱨᱚ ᱫᱚᱦᱲᱟ ᱟᱨᱚ ᱡᱟᱦᱟᱸ ᱨᱮ ᱥᱟᱛ ᱵᱩᱦᱱᱤ ᱵᱚᱸᱜᱟ ᱠᱚᱠᱚ ᱛᱟᱦᱮᱱ ᱚᱱᱟ ᱨᱟᱡᱽᱢᱚᱦᱚᱞ ᱩᱫᱩᱜ, ᱟᱨ ᱚᱸᱰᱮ ᱦᱚᱸ ᱱᱚᱝᱠᱟ ᱜᱮ ᱥᱮᱴ ᱰᱤᱡᱟᱭᱤᱱ ᱠᱟᱛᱮ ᱚᱥᱚᱞ ᱨᱮᱱᱟᱜ ᱨᱟᱡᱽᱢᱚᱦᱚᱞ ᱨᱮᱞᱮ ᱥᱩᱴᱤᱝ ᱠᱮᱜᱼᱟ᱾ ᱚᱱᱛᱮ ᱠᱚᱢ ᱥᱮ ᱠᱚᱢ 15 ᱫᱤᱱ ᱜᱟᱱ ᱚᱱᱛᱮ ᱪᱟᱞᱟᱣ ᱮᱱᱟ᱾ ᱟᱫᱚ ᱧᱮᱞ ᱠᱷᱟᱱ ᱯᱷᱤᱞᱢ ᱫᱚ ᱱᱟᱦᱟᱜ ᱥᱩᱴᱤᱝ ᱫᱚ ᱦᱳᱭ ᱱᱚᱜᱼᱚᱭ ᱢᱤᱫ ᱪᱟᱸᱫᱚ ᱠᱷᱚᱱ ᱟᱫᱷᱟ ᱪᱟᱸᱫᱚ ᱫᱷᱟᱹᱨᱤᱡ ᱞᱟᱜᱟᱣ ᱮᱱᱟ, ᱢᱟᱱᱮ 40-45 ᱫᱤᱱ᱾ ᱟᱨ ᱤᱱᱟᱹ ᱯᱚᱨᱮ ᱡᱟᱦᱟᱸ ᱱᱚᱣᱟ ᱮᱰᱤᱴᱤᱝ ᱠᱟᱹᱢᱤ, VFX ᱠᱟᱹᱢᱤ, ᱚᱱᱟ ᱠᱚ ᱤᱫᱤ ᱠᱟᱛᱮ 6 ᱢᱟᱥ ᱠᱷᱚᱱ ᱫᱚ ᱟᱞᱮᱭᱟᱜ ᱥᱚᱢᱚᱭ ᱞᱟᱜᱟᱣ ᱮᱱᱟ᱾ ᱟᱹᱰᱤ ᱟᱭᱢᱟ ᱥᱟᱨᱦᱟᱣ, ᱡᱚᱦᱟᱨ ᱜᱮ᱾ ᱜᱟᱯᱟ ᱦᱟᱹᱵᱤᱡ, ᱢᱮᱭᱟᱝ ᱦᱟᱹᱵᱤᱡ᱾